ᱥᱟᱱᱟᱢ ᱠᱚ ᱡᱚᱦᱟᱨ᱾ ᱥᱟᱱᱛᱟᱞᱤ ᱱᱮᱴ ᱥᱮ WBSSC PTET YouTube ᱯᱟᱨᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱟᱨ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱦᱩᱭᱩᱜ ᱠᱟᱱᱟ, ᱱᱚᱰᱮ ᱯᱮ ᱧᱮᱞ ᱧᱟᱢ ᱮᱫᱟ ᱡᱮ ᱥᱟᱱᱛᱟᱞᱤ ᱱᱮᱴ ᱥᱮᱴ ᱠᱩᱠᱞᱤ ᱛᱮᱞᱟ ᱟᱠᱷᱲᱟ᱾ ᱱᱚᱣᱟ ᱠᱩᱠᱞᱤ ᱛᱮᱞᱟ ᱟᱠᱷᱲᱟ ᱨᱮ ᱛᱮᱦᱮᱧ ᱵᱚᱱ ᱜᱟᱞᱢᱟᱨᱟᱣᱟ ᱴᱚᱯ 20 ᱠᱩᱠᱞᱤ ᱛᱮᱞᱟ᱾ ᱪᱚᱞᱚ ᱛᱟᱦᱚᱞᱮ ᱯᱳᱭᱞᱳ ᱠᱩᱠᱞᱤ ᱵᱚᱱ ᱧᱮᱞ ᱞᱮᱜᱮ᱾ ᱯᱳᱭᱞᱳ ᱠᱩᱠᱞᱤ ᱪᱮᱫ ᱢᱮᱱᱟᱜ ᱟᱠᱟᱫᱟ? ᱯᱳᱭᱞᱳ ᱠᱩᱠᱞᱤ ᱫᱚ ᱢᱮᱱᱟᱜ ᱟᱠᱟᱫᱟ, ᱵᱟᱝᱞᱟ ᱥᱟᱱᱛᱟᱞᱤ ᱟᱪᱪᱷᱟ, ᱚᱵᱷᱤᱫᱷᱟᱱ ᱵᱟ ᱨᱚᱱᱚᱲ ᱢᱟᱞᱟ ᱫᱚ ᱚᱠᱚᱭᱟᱜ ᱚᱞ ᱠᱟᱱᱟ? ᱱᱚᱰᱮ ᱠᱟᱹᱴᱤᱡ ᱢᱤᱥᱴᱮᱠ ᱢᱮᱱᱟᱜ ᱟᱠᱟᱫᱟ, ᱚᱵᱷᱤᱫᱷᱟᱱ ᱦᱩᱭᱩᱜᱼᱟ ᱱᱚᱣᱟ ᱫᱚ᱾ ᱚᱠᱚᱭᱮ ᱚᱞ ᱟᱠᱟᱫᱟ ᱵᱟ ᱚᱠᱚᱭᱟᱜ ᱚᱞ ᱠᱟᱱᱟ? ᱱᱚᱰᱮ ᱚᱞ ᱢᱮᱱᱟᱜᱼᱟ ᱥᱩᱦᱤᱛ ᱠᱩᱢᱟᱨ ᱵᱷᱳᱣᱢᱤᱠ, ᱟ ᱨᱮ ᱢᱮᱱᱟᱜ ᱟᱠᱟᱫᱟ ᱫᱷᱤᱨᱮᱱᱫᱨᱚᱱᱟᱛᱷ ᱵᱟᱥᱠᱮ, ᱤ ᱨᱮ ᱢᱮᱱᱟᱜ ᱟᱠᱟᱫᱮᱭᱟ ᱚᱱᱤᱞ ᱠᱟᱱᱛᱚ ᱯᱟᱞ, ᱟᱨ ᱩ ᱨᱮ ᱢᱮᱱᱟᱭ ᱠᱟᱫᱮᱭᱟᱭ ᱥᱚᱯᱚᱱ ᱯᱨᱟᱢᱟᱱᱤᱠ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱥᱩᱦᱤᱛ ᱠᱩᱢᱟᱨ ᱵᱷᱳᱣᱢᱤᱠ᱾ ᱚᱱᱟ ᱛᱟᱭᱚᱢ ᱫᱚᱥᱟᱨ ᱠᱩᱠᱞᱤ ᱵᱚᱱ ᱧᱮᱞᱟ᱾ ᱫᱚᱥᱟᱨ ᱠᱩᱠᱞᱤ ᱫᱚ ᱦᱩᱭᱩᱜ ᱠᱟᱱᱟ, ᱡᱩᱰᱟᱹᱥᱤ ᱜᱟᱭᱟᱱ ᱢᱟᱞᱟ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱭ ᱠᱟᱫᱮᱭᱟᱭ ᱯᱚᱨᱤᱢᱚᱞ ᱦᱮᱢᱵᱨᱚᱢ, ᱟ ᱨᱮ ᱢᱮᱱᱟᱭ ᱠᱟᱫᱮᱭᱟᱭ ᱠᱷᱮᱨᱣᱟᱞ ᱥᱚᱨᱮᱱ, ᱤ ᱨᱮ ᱢᱮᱱᱟᱭ ᱠᱟᱫᱮᱭᱟ ᱵᱟᱫᱚᱞ ᱦᱮᱢᱵᱨᱚᱢ, ᱩ ᱨᱮ ᱢᱮᱱᱟᱭ ᱠᱟᱫᱮᱭᱟᱭ ᱥᱟᱨᱚᱫᱟ ᱯᱨᱚᱥᱟᱫᱽ ᱠᱤᱥᱠᱩ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱵᱟᱫᱚᱞ ᱦᱮᱢᱵᱨᱚᱢ᱾ ᱤᱱᱟᱹ ᱛᱟᱭᱚᱢ 3 ᱱᱚᱢᱵᱚᱨ ᱠᱩᱠᱞᱤ ᱵᱚᱱ ᱧᱮᱞᱟ᱾ 3 ᱱᱚᱢᱵᱚᱨ ᱠᱩᱠᱞᱤ ᱢᱮᱱᱟᱜ ᱠᱟᱫᱟ, ᱠᱷᱮᱨᱣᱟᱞ ᱠᱚ ᱫᱤᱥᱟᱹ ᱠᱟᱛᱮᱫ ᱯᱩᱛᱷᱤ ᱫᱚ ᱚᱠᱚᱭᱮ ᱚᱞ ᱟᱠᱟᱫᱟ? ᱚᱯᱥᱮᱱ ᱚ ᱨᱮ ᱢᱮᱱᱟᱜ ᱠᱟᱫᱮᱭᱟ ᱠᱷᱮᱨᱣᱟᱞ ᱥᱚᱨᱮᱱ, ᱟ ᱨᱮ ᱢᱮᱱᱟᱭ ᱠᱟᱫᱮᱭᱟᱭ ᱤᱥᱥᱚᱨ ᱥᱚᱨᱮᱱ, ᱤ ᱨᱮ ᱢᱮᱱᱟᱭ ᱠᱟᱫᱮᱭᱟ ᱵᱷᱚᱜᱽᱞᱟ ᱥᱚᱨᱮᱱ, ᱟᱨ ᱩ ᱨᱮ ᱢᱮᱱᱟᱭ ᱠᱟᱫᱮᱭᱟᱭ ᱵᱟᱥᱩᱫᱮᱵ ᱥᱚᱨᱮᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱠᱷᱮᱨᱣᱟᱞ ᱥᱚᱨᱮᱱ ᱦᱩᱭᱩᱜ ᱠᱟᱱᱟᱭ᱾ ᱠᱷᱮᱨᱣᱟᱞ ᱠᱚ ᱫᱤᱥᱟᱹ ᱠᱟᱛᱮᱫ ᱯᱩᱛᱷᱤ ᱨᱤᱱᱤᱡ ᱚᱱᱚᱞᱤᱭᱟᱹ ᱫᱚ ᱠᱟᱱᱟᱭ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 4 ᱨᱮ, ᱥᱤᱵᱤᱞ ᱮᱯᱮᱢ ᱥᱮᱸᱜᱮᱞ ᱡᱤᱣᱤ᱾ ᱥᱤᱵᱤᱞ ᱮᱯᱮᱢ ᱥᱮᱸᱜᱮᱞ ᱡᱤᱣᱤ ᱫᱚ ᱚᱠᱚᱭᱟᱜ ᱚᱞ ᱠᱟᱱᱟ? ᱚ ᱨᱮ ᱢᱮᱱᱟᱜ ᱠᱟᱫᱮᱭᱟ ᱦᱚᱨᱚ ᱯᱨᱚᱥᱟᱫᱽ ᱢᱩᱨᱢᱩ ᱟᱨ ᱢᱟᱨᱥᱟᱞ ᱦᱮᱢᱵᱨᱚᱢ ᱵᱟᱨ ᱦᱚᱲᱟᱜ ᱜᱚᱲᱚ ᱥᱚᱯᱚᱦᱚᱫ ᱛᱮ ᱱᱚᱣᱟ ᱯᱩᱛᱷᱤ ᱫᱚᱠᱤᱱ ᱥᱟᱯᱲᱟᱣ ᱟᱠᱟᱫᱟ᱾ ᱟ ᱨᱮ ᱢᱮᱱᱟᱭ ᱠᱟᱫᱮᱭᱟᱭ ᱜᱳᱢᱚᱥᱛᱟ ᱯᱨᱚᱥᱟᱫᱽ ᱥᱚᱨᱮᱱ, ᱤ ᱨᱮ ᱢᱮᱱᱟᱭ ᱠᱟᱫᱮᱭᱟ ᱵᱟᱫᱚᱞ ᱦᱮᱢᱵᱨᱚᱢ, ᱟᱨ ᱩ ᱨᱮ ᱢᱮᱱᱟᱭ ᱠᱟᱫᱮᱭᱟᱭ ᱠᱷᱮᱨᱣᱟᱞ ᱥᱚᱨᱮᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱦᱚᱨᱚ ᱯᱨᱚᱥᱟᱫᱽ ᱢᱩᱨᱢᱩ ᱟᱨ ᱢᱟᱨᱥᱟᱞ ᱦᱮᱢᱵᱨᱚᱢ, ᱱᱩᱠᱤᱱ ᱵᱟᱨ ᱦᱚᱲ ᱛᱮ ᱱᱚᱣᱟ ᱯᱩᱛᱷᱤ ᱫᱚᱠᱤᱱ ᱥᱟᱯᱲᱟᱣ ᱟᱠᱟᱫᱟ᱾ ᱤᱱᱟᱹ ᱛᱟᱭᱚᱢ ᱠᱩᱠᱞᱤ ᱵᱚᱱ ᱧᱮᱞᱟ 5 ᱱᱚᱢᱵᱚᱨ ᱨᱮ, ᱡᱩᱰᱟᱹᱥᱤ ᱚᱱᱚᱞ ᱢᱟᱞᱟ ᱫᱚ ᱚᱠᱚᱭᱟᱜ ᱚᱞ ᱠᱟᱱᱟ? ᱡᱩᱰᱟᱹᱥᱤ ᱚᱱᱚᱞ ᱢᱟᱞᱟ ᱯᱩᱛᱷᱤ ᱫᱚ ᱚᱠᱚᱭᱟᱜ ᱚᱞ ᱠᱟᱱᱟ? ᱱᱚᱣᱟ ᱨᱮᱱᱟᱜ ᱚᱯᱥᱮᱱ ᱡᱟᱦᱟᱸ ᱠᱚ ᱢᱮᱱᱟᱜ ᱟᱠᱟᱫᱟ, 1 ᱱᱚᱢᱵᱚᱨ ᱨᱮ ᱢᱮᱱᱟᱭ ᱠᱟᱫᱮᱭᱟ ᱢᱟᱨᱥᱟᱞ ᱦᱮᱢᱵᱨᱚᱢ, ᱟ ᱨᱮ ᱢᱮᱱᱟᱭ ᱠᱟᱫᱮᱭᱟ ᱵᱟᱫᱚᱞ ᱦᱮᱢᱵᱨᱚᱢ, ᱤ ᱨᱮ ᱢᱮᱱᱟᱭ ᱠᱟᱫᱮᱭᱟ ᱥᱟᱹᱫᱷᱩ ᱨᱟᱢᱪᱟᱸᱫᱽ ᱢᱩᱨᱢᱩ, ᱩ ᱨᱮ ᱢᱮᱱᱟᱭ ᱠᱟᱫᱮᱭᱟ ᱥᱟᱨᱚᱫᱟ ᱯᱨᱚᱥᱟᱫᱽ ᱠᱤᱥᱠᱩ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱥᱟᱨᱚᱫᱟ ᱯᱨᱚᱥᱟᱫᱽ ᱠᱤᱥᱠᱩ᱾ ᱡᱩᱰᱟᱹᱥᱤ ᱚᱱᱚᱞ ᱢᱟᱞᱟ ᱯᱩᱛᱷᱤ ᱫᱚ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱤᱱᱟᱹ ᱯᱚᱨᱮ 6 ᱱᱟᱢᱵᱟᱨ ᱠᱩᱠᱞᱤ, ᱱᱟᱜᱟᱢ ᱯᱟᱸᱡᱟ ᱚᱠᱚᱭᱟᱜ ᱚᱞ ᱠᱟᱱᱟ? ᱚᱯᱥᱮᱱ ᱱᱟᱢᱵᱟᱨ ᱚ ᱨᱮ ᱢᱮᱱᱟᱭ ᱠᱟᱫᱮᱭᱟ ᱠᱟᱱᱟᱭᱞᱟᱞ ᱴᱩᱰᱩ, ᱟ ᱨᱮ ᱢᱮᱱᱟᱭ ᱠᱟᱫᱮᱭᱟᱭ ᱵᱟᱰᱷᱟ ᱵᱮᱥᱨᱟ, ᱤ ᱨᱮ ᱢᱮᱱᱟᱭ ᱠᱟᱫᱮᱭᱟᱭ ᱚᱨᱡᱩᱱ ᱢᱩᱨᱢᱩ, ᱩ ᱨᱮ ᱢᱮᱱᱟᱭ ᱠᱟᱫᱮᱭᱟᱭ ᱥᱤᱝᱨᱟᱹᱭ ᱢᱩᱨᱢᱩ᱾ ᱱᱩᱠᱩ ᱠᱚ ᱢᱩᱫᱽᱨᱮ ᱚᱠᱚᱭ ᱚᱱᱚᱞᱤᱭᱟᱹᱣᱟᱜ ᱚᱞ ᱠᱟᱱᱟ ᱱᱟᱜᱟᱢ ᱯᱟᱸᱡᱟ ᱫᱚ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱠᱟᱱᱟᱭᱞᱟᱞ ᱴᱩᱰᱩ ᱜᱚᱢᱠᱮᱭᱟᱜ ᱱᱚᱣᱟ ᱯᱩᱛᱷᱤ ᱫᱚ, ᱱᱟᱜᱟᱢ ᱯᱟᱸᱡᱟ ᱯᱩᱛᱷᱤ ᱫᱚ ᱠᱟᱱᱟᱭᱞᱟᱞ ᱴᱩᱰᱩ ᱜᱚᱢᱠᱮᱭᱟᱜ ᱚᱞ ᱠᱟᱱᱟ᱾ ᱤᱱᱟᱹ ᱯᱚᱨᱮ ᱠᱩᱠᱞᱤ, 7 ᱱᱟᱢᱵᱟᱨ ᱠᱩᱠᱞᱤ, ᱠᱷᱮᱨᱣᱟᱞ ᱵᱚᱝᱥᱚ ᱫᱷᱚᱨᱚᱢ ᱰᱟᱠ ᱫᱚ ᱛᱤᱥᱚᱜ ᱪᱷᱟᱯᱟ ᱞᱮᱱᱟ? ᱠᱷᱮᱨᱣᱟᱞ ᱵᱚᱝᱥᱚ ᱫᱷᱚᱨᱚᱢ ᱯᱩᱛᱷᱤ, ᱫᱷᱚᱨᱚᱢ ᱯᱩᱛᱷᱤ ᱫᱚ ᱵᱟᱝ, ᱫᱷᱚᱨᱚᱢ ᱰᱟᱠ ᱫᱚ ᱛᱤᱥ ᱪᱷᱟᱯᱟ ᱞᱮᱱᱟ? ᱚᱯᱥᱮᱱ ᱨᱮ ᱢᱮᱱᱟᱜ ᱠᱟᱫᱮᱭᱟ 1942 ᱥᱟᱞ ᱨᱮ, ᱟ ᱨᱮ ᱢᱮᱱᱟᱜ ᱠᱟᱫᱟ 1992 ᱥᱟᱞ ᱨᱮ, ᱤ ᱨᱮ ᱢᱮᱱᱟᱜ ᱠᱟᱫᱟ 1985 ᱥᱟᱞ ᱨᱮ, ᱟᱨ ᱩ ᱨᱮ ᱢᱮᱱᱟᱜ ᱠᱟᱫᱟ 1997 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1992 ᱥᱟᱞ ᱨᱮ᱾ ᱪᱚᱞᱚ ᱛᱚᱵᱮ ᱫᱚᱥᱟᱨ, ᱛᱟᱨᱯᱚᱨᱮ ᱠᱩᱠᱞᱤ, 8 ᱱᱟᱢᱵᱟᱨ ᱠᱩᱠᱞᱤ ᱵᱚᱱ ᱧᱮᱞᱟ᱾ ᱠᱷᱮᱨᱣᱟᱞ ᱵᱚᱝᱥᱚ ᱥᱟᱶᱛᱟ ᱱᱤᱛᱤ ᱫᱚ ᱚᱠᱚᱭᱟᱜ ᱚᱞ ᱠᱟᱱᱟ? ᱠᱷᱮᱨᱣᱟᱞ ᱵᱚᱝᱥᱚ ᱥᱟᱶᱛᱟ ᱱᱤᱛᱤ ᱯᱩᱛᱷᱤ ᱫᱚ ᱚᱠᱚᱭᱟᱜ ᱚᱞ ᱠᱟᱱᱟ? ᱚᱯᱥᱮᱱ ᱞᱮᱠᱟᱛᱮ ᱢᱮᱱᱟᱜᱼᱟ ᱥᱟᱢ ᱥᱩᱱᱫᱚᱨ ᱦᱮᱢᱵᱨᱚᱢ, ᱟ ᱨᱮ ᱢᱮᱱᱟᱭ ᱠᱟᱫᱮᱭᱟᱭ ᱞᱩᱥᱟᱹ ᱦᱮᱢᱵᱨᱚᱢ, ᱤ ᱨᱮ ᱢᱮᱱᱟᱭ ᱠᱟᱫᱮᱭᱟᱭ ᱠᱩᱥᱚᱞ ᱵᱟᱥᱠᱮ, ᱟᱨ ᱩ ᱨᱮ ᱢᱮᱱᱟᱭ ᱠᱟᱫᱮᱭᱟᱭ ᱨᱟᱢᱪᱚᱸᱫᱽᱨᱚ ᱢᱩᱨᱢᱩ᱾ ᱠᱷᱮᱨᱣᱟᱞ ᱵᱚᱝᱥᱚ ᱥᱟᱶᱛᱟ ᱱᱤᱛᱤ ᱯᱩᱛᱷᱤ ᱫᱚᱭ ᱚᱞ ᱟᱠᱟᱫᱟᱭ, ᱩᱱᱤ ᱫᱚ ᱦᱩᱭᱩᱜ ᱠᱟᱱᱟᱭ ᱥᱟᱢ ᱥᱩᱱᱫᱚᱨ ᱦᱮᱢᱵᱨᱚᱢ ᱜᱚᱢᱠᱮ᱾ ᱤᱱᱟᱹ ᱛᱟᱭᱚᱢ 8 ᱱᱟᱢᱵᱟᱨ ᱠᱩᱠᱞᱤ, ᱵᱟ 8 ᱫᱚ ᱵᱟᱝ, 9 ᱱᱟᱢᱵᱟᱨ, ᱜᱩᱨᱩ ᱜᱚᱢᱠᱮᱭᱟᱜ ᱵᱟᱠᱷᱮᱲ ᱯᱩᱛᱷᱤ ᱫᱚ ᱯᱳᱭᱞᱳ ᱪᱷᱟᱯᱟ ᱞᱮᱱᱟ᱾ ᱜᱩᱨᱩ ᱜᱚᱢᱠᱮᱭᱟᱜ ᱵᱟᱠᱷᱮᱲ ᱯᱩᱛᱷᱤ ᱫᱚ ᱯᱳᱭᱞᱳ ᱪᱷᱟᱯᱟ ᱞᱮᱱᱟ, ᱚᱯᱥᱮᱱ ᱱᱟᱢᱵᱟᱨ 1942 ᱥᱟᱞ ᱨᱮ, ᱟ ᱨᱮ ᱢᱮᱱᱟᱜ ᱠᱟᱫᱟ 1952 ᱥᱟᱞ ᱨᱮ, ᱤ ᱨᱮ 1967 ᱥᱟᱞ ᱨᱮ, ᱟᱨ ᱩ ᱨᱮ ᱢᱮᱱᱟᱜ ᱠᱟᱫᱟ 1995 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1967 ᱥᱟᱞ ᱨᱮ, ᱚᱯᱥᱮᱱ ᱱᱟᱢᱵᱟᱨ ᱤ ᱨᱮ᱾ ᱛᱟᱦᱚᱞᱮ ᱜᱩᱨᱩ ᱜᱚᱢᱠᱮᱭᱟᱜ ᱵᱟᱠᱷᱮᱲ ᱯᱩᱛᱷᱤ ᱫᱚ 1967 ᱥᱟᱞ ᱨᱮ ᱯᱳᱭᱞᱳ ᱪᱷᱟᱯᱟᱣ ᱞᱮᱱᱟ᱾ ᱤᱱᱟᱹ ᱛᱟᱭᱚᱢ 10 ᱱᱟᱢᱵᱟᱨ ᱠᱩᱠᱞᱤ ᱵᱚᱱ ᱧᱮᱞᱟ᱾ 10 ᱱᱟᱢᱵᱟᱨ ᱠᱩᱠᱞᱤ ᱢᱮᱱᱟᱜ ᱠᱟᱫᱟ, ᱠᱩᱲᱤ ᱦᱚᱯᱚᱱ ᱠᱟᱡᱽᱨᱟ ᱟᱹᱴᱷᱤ ᱫᱚ ᱛᱤᱱ ᱡᱚᱦᱚᱡ ᱠᱚ ᱥᱟᱵᱟ? ᱠᱩᱲᱤ ᱦᱚᱯᱚᱱ ᱠᱟᱡᱽᱨᱟ ᱟᱹᱴᱷᱤ ᱛᱤᱱ ᱡᱚᱠᱷᱚᱡ ᱠᱚ ᱥᱟᱵᱟ? ᱚᱯᱥᱮᱱ ᱨᱮ ᱢᱮᱱᱟᱜ ᱠᱟᱫᱟ ᱫᱟᱜ ᱞᱩ ᱪᱟᱞᱟᱜ ᱨᱮ, ᱟ ᱨᱮ ᱢᱮᱱᱟᱜ ᱠᱟᱫᱟ ᱯᱚᱨᱚᱵᱽ ᱪᱟᱞᱟᱜ ᱨᱮ, ᱤ ᱨᱮ ᱢᱮᱱᱟᱜ ᱠᱟᱫᱟ ᱨᱟᱹᱥᱠᱟᱹ ᱡᱚᱝ ᱨᱮ, ᱟᱨ ᱩ ᱨᱮ ᱵᱟᱯᱞᱟ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱵᱟᱯᱞᱟ ᱨᱮ᱾ ᱠᱩᱲᱤ ᱦᱚᱯᱚᱱ ᱠᱟᱡᱽᱨᱟ ᱟᱹᱴᱷᱤ ᱫᱚ ᱥᱟᱵ ᱟᱠᱚ ᱵᱟᱯᱞᱟ ᱚᱠᱛᱚ᱾ ᱤᱱᱟᱹ ᱛᱟᱭᱚᱢ 11 ᱨᱮ ᱠᱩᱠᱞᱤ ᱵᱚᱱ ᱧᱮᱞᱟ᱾ 11 ᱨᱮ ᱠᱩᱠᱞᱤ ᱢᱮᱱᱟᱜ ᱠᱟᱫᱟ, ᱜᱤᱫᱽᱨᱟᱹ ᱪᱮᱛᱟᱱ ᱰᱟᱴᱟ ᱯᱟᱹᱭᱞᱟᱹ ᱚᱢᱚᱱ ᱟᱠᱚ ᱠᱷᱟᱱ ᱪᱮᱫ ᱞᱮᱠᱟᱨᱮ ᱵᱟᱫᱚᱠ ᱵᱚ ᱪᱷᱤᱸᱰᱟᱹᱭᱟ? ᱱᱚᱣᱟ ᱨᱮᱱᱟᱜ ᱚᱯᱥᱮᱱ ᱠᱚ ᱢᱮᱱᱟᱜ ᱟᱠᱟᱫᱟ, ᱥᱮᱛᱟ ᱵᱟᱯᱞᱟ ᱠᱟᱛᱮᱫ, ᱟ ᱨᱮ ᱢᱮᱱᱟᱜ ᱟᱠᱟᱫᱟ ᱩᱵ ᱦᱚᱭᱚ ᱯᱩᱴᱩᱨ ᱠᱟᱛᱮᱫ, ᱯᱩᱴᱩᱨ ᱛᱮ, ᱟᱨ ᱤ ᱨᱮ ᱢᱮᱱᱟᱜ ᱟᱠᱟᱫᱟ ᱢᱚᱜᱽᱨᱟ ᱥᱤᱱᱟᱱ ᱛᱮ, ᱟᱨ ᱩ ᱨᱮ ᱢᱮᱱᱟᱜ ᱟᱠᱟᱫᱟ ᱠᱚᱭ ᱥᱩᱱᱩᱢ ᱚᱡᱚᱜ ᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱥᱮᱛᱟ ᱵᱟᱯᱞᱟ ᱥᱮᱛᱟ ᱥᱟᱶ ᱵᱟᱯᱞᱟ ᱠᱟᱛᱮᱫ ᱱᱚᱣᱟ ᱵᱟᱫᱷᱚᱠ ᱫᱚᱵᱚᱱ ᱪᱷᱤᱸᱰᱟᱹᱣᱟ᱾ ᱛᱟᱦᱚᱞᱮ ᱪᱮᱫ ᱦᱩᱭᱱᱟ? ᱜᱤᱫᱽᱨᱟᱹ ᱪᱮᱛᱟᱱ ᱰᱟᱴᱟ ᱯᱳᱭᱞᱳ ᱚᱢᱚᱱ ᱟᱠᱚ ᱠᱷᱟᱱ ᱚᱱᱟ ᱵᱟᱫᱷᱚᱠ ᱪᱷᱟᱰᱟᱣ ᱞᱟᱹᱜᱤᱫ ᱛᱮᱫᱚ ᱥᱮᱛᱟ ᱥᱟᱶᱛᱮ ᱵᱟᱯᱞᱟ ᱨᱮᱱᱟᱜ ᱱᱤᱭᱚᱢ ᱢᱟᱱᱟᱣ ᱦᱩᱭᱩᱜᱼᱟ᱾ ᱤᱱᱟᱹ ᱛᱟᱭᱚᱢ 12 ᱨᱮᱱᱟᱜ ᱠᱩᱠᱞᱤ ᱵᱚᱱ ᱧᱮᱞᱟ᱾ 12 ᱠᱩᱠᱞᱤ ᱪᱮᱫ ᱞᱟᱹᱭᱫᱟᱭ? ᱛᱤᱱ ᱡᱚᱠᱷᱚᱡ ᱫᱚ ᱵᱮᱨᱮᱫ ᱛᱚᱨᱟ ᱢᱮᱫᱦᱟ ᱨᱮ ᱥᱩᱱᱩᱢ ᱠᱚ ᱚᱡᱚᱜ ᱟᱠᱚᱣᱟ? ᱛᱤᱱ ᱡᱚᱠᱷᱚᱡ ᱫᱚ ᱵᱮᱨᱮᱫ ᱛᱚᱨᱟ ᱢᱮᱫᱦᱟ ᱨᱮ ᱥᱩᱱᱩᱢ ᱠᱚ ᱚᱡᱚᱜ ᱟᱠᱚᱣᱟ? ᱚᱯᱥᱮᱱ ᱢᱮᱱᱟᱜ ᱟᱠᱟᱫᱟ, ᱠᱩᱠᱢᱩ ᱛᱮ ᱱᱟᱹᱭᱮ ᱯᱟᱨᱚᱢᱮᱫ ᱠᱷᱟᱱ, ᱟᱨ ᱢᱮᱱᱟᱜ ᱟᱠᱟᱫᱟ, ᱠᱩᱠᱢᱩ ᱛᱮ ᱜᱚᱡᱤᱡ ᱮ ᱧᱟᱢ ᱞᱮᱠᱷᱟᱱ, ᱤ ᱨᱮ ᱠᱩᱠᱢᱩ ᱛᱮ ᱞᱟᱸᱫᱟᱭᱮᱫ ᱠᱷᱟᱱ, ᱟᱨ ᱩ ᱨᱮ ᱢᱮᱱᱟᱜ ᱟᱠᱟᱫᱟ, ᱠᱩᱠᱢᱩ ᱛᱮ ᱵᱚᱛᱚᱨ ᱞᱮᱱᱠᱷᱟᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ᱾ ᱪᱮᱫ ᱠᱟᱱᱟ? ᱠᱩᱠᱢᱩ ᱛᱮ ᱜᱚᱡᱤᱡ ᱮ ᱧᱟᱢ ᱞᱮᱭᱠᱷᱟᱱ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ ᱫᱩᱨᱚᱫᱚᱨᱥᱚᱱ ᱨᱮ ᱥᱟᱱᱛᱟᱲᱤ ᱟᱠᱷᱲᱟ ᱛᱤᱥ ᱠᱷᱚᱱ ᱩᱪᱷᱟᱹᱱ ᱮᱛᱚᱦᱚᱵ ᱟᱠᱟᱱᱟ? ᱫᱩᱨᱚᱫᱚᱨᱥᱚᱱ ᱨᱮ ᱥᱟᱱᱛᱟᱲᱤ ᱛᱮ ᱥᱟᱱᱛᱟᱲᱤ ᱟᱠᱷᱲᱟ ᱛᱤᱥ ᱠᱷᱚᱱ ᱩᱪᱷᱟᱹᱱ ᱮᱛᱚᱦᱚᱵ ᱞᱮᱱᱟ? ᱚᱯᱥᱮᱱ ᱱᱟᱢᱵᱟᱨ ᱢᱮᱱᱟᱜ ᱟᱠᱟᱫᱟ 12/8/1997, 1/2/1982, ᱤ ᱨᱮ ᱢᱮᱱᱟᱜ ᱟᱠᱟᱫᱟ 20/2/1977, ᱟᱨ ᱩ ᱨᱮ ᱢᱮᱱᱟᱜ ᱟᱠᱟᱫᱟ 26/8/1995᱾ ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ 12/8/1997 ᱥᱟᱞ ᱠᱷᱚᱱ ᱠᱳᱞᱠᱟᱛᱟ ᱨᱮ ᱫᱩᱨᱚᱫᱚᱨᱥᱚᱱ ᱥᱟᱱᱛᱟᱲᱤ ᱟᱠᱷᱲᱟ ᱮᱛᱚᱦᱚᱵ ᱞᱮᱱᱟ᱾ ᱤᱱᱟᱹ ᱛᱟᱭᱚᱢ ᱠᱩᱠᱞᱤ ᱵᱚᱱ ᱧᱮᱞᱟ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ, ᱪᱷᱚᱛᱨᱚᱯᱚᱛᱤ ᱠᱤᱥᱠᱩ ᱨᱟᱯᱟᱡᱽ ᱫᱚ ᱛᱤᱥ ᱪᱷᱟᱯᱟ ᱞᱮᱱᱟ? ᱪᱷᱚᱛᱨᱚᱯᱚᱛᱤ ᱠᱤᱥᱠᱩ ᱨᱟᱯᱟᱡᱽ ᱯᱩᱛᱷᱤ ᱫᱚ ᱛᱤᱥ ᱪᱷᱟᱯᱟ ᱞᱮᱱᱟ? ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ 1942 ᱥᱟᱞ ᱨᱮ, 1985 ᱥᱟᱞ ᱨᱮ, ᱤ ᱨᱮ 1948 ᱥᱟᱞ ᱨᱮ, ᱟᱨ ᱩ ᱨᱮ ᱢᱮᱱᱟᱜ ᱟᱠᱟᱫᱟ 1990 1938 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1948 ᱥᱟᱞ ᱨᱮ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ ᱡᱮ ᱤᱥ ᱨᱚᱲ ᱫᱚ ᱛᱤᱱᱟᱹᱜ ᱥᱟᱞ ᱨᱮ ᱯᱳᱭᱞᱳ ᱪᱷᱟᱯᱟ ᱥᱚᱫᱚᱨ ᱞᱮᱱᱟ? ᱤᱥ ᱨᱚᱲ ᱚ ᱨᱮ ᱢᱮᱱᱟᱜ ᱠᱟᱫᱟ 1992 ᱥᱟᱞ ᱨᱮ, ᱟ ᱨᱮ ᱢᱮᱱᱟᱜ ᱠᱟᱫᱟ 1985 ᱥᱟᱞ ᱨᱮ, ᱤ ᱨᱮ ᱢᱮᱱᱟᱜ ᱠᱟᱫᱟ 1938 ᱥᱟᱞ ᱨᱮ, ᱟᱨ ᱩ ᱨᱮ ᱢᱮᱱᱟᱜ ᱠᱟᱫᱟ 1942 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 1985 ᱥᱟᱞ ᱨᱮ, ᱚᱯᱥᱮᱱ ᱱᱟᱢᱵᱟᱨ ᱟ ᱨᱮᱱᱟᱜ ᱥᱚᱦᱤ ᱞᱟᱹᱱᱟᱹᱭ᱾ ᱤᱥ ᱨᱚᱲ ᱯᱩᱛᱷᱤ ᱫᱚ 1985 ᱥᱟᱞ ᱨᱮ ᱯᱳᱭᱞᱳ ᱪᱷᱟᱯᱟ ᱥᱚᱫᱚᱨ ᱞᱮᱱᱟ᱾ ᱤᱱᱟᱹ ᱛᱟᱭᱚᱢ ᱠᱩᱠᱞᱤ ᱵᱚᱱ ᱧᱮᱞᱟ᱾ ᱠᱩᱠᱞᱤ ᱢᱮᱱᱟᱜ ᱠᱟᱫᱟ, ᱞᱩᱜᱩ ᱵᱩᱨᱩ ᱜᱷᱟᱱᱴᱟ ᱵᱟᱲᱤ ᱨᱮ ᱛᱤᱥᱚᱜ ᱵᱚᱸᱜᱟ ᱵᱩᱨᱩ ᱦᱩᱭᱩᱜᱼᱟ? ᱞᱩᱜᱩ ᱵᱩᱨᱩ ᱜᱷᱟᱱᱴᱟ ᱵᱟᱲᱤ ᱨᱮ ᱛᱤᱥᱚᱜ ᱵᱚᱸᱜᱟ ᱵᱩᱨᱩ ᱦᱩᱭᱩᱜᱼᱟ? ᱚᱯᱥᱮᱱ ᱠᱚ ᱢᱮᱱᱟᱜ ᱠᱟᱫᱟ ᱵᱟᱹᱭᱥᱟᱹᱠᱷ ᱠᱩᱱᱟᱹᱢᱤ, ᱟ ᱨᱮ ᱢᱮᱱᱟᱜ ᱠᱟᱫᱟ ᱢᱟᱜᱽ ᱠᱩᱱᱟᱹᱢᱤ, ᱤ ᱨᱮ ᱢᱮᱱᱟᱜ ᱠᱟᱫᱟ ᱥᱚᱨᱦᱟᱭ ᱠᱩᱱᱟᱹᱢᱤ, ᱟᱨ ᱩ ᱨᱮ ᱢᱮᱱᱟᱜ ᱠᱟᱫᱟ ᱯᱷᱟᱹᱜᱩᱱ ᱠᱩᱱᱟᱹᱢᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱥᱚᱨᱦᱟᱭ ᱠᱩᱱᱟᱹᱢᱤ ᱨᱮ᱾ ᱛᱟᱦᱚᱞᱮ ᱪᱮᱫ ᱦᱩᱭᱩᱜ ᱠᱟᱱᱟ? ᱞᱩᱜᱩ ᱵᱩᱨᱩ ᱜᱷᱟᱱᱴᱟ ᱵᱟᱲᱤ ᱫᱚ ᱥᱚᱨᱦᱟᱭ ᱠᱩᱱᱟᱹᱢᱤ ᱨᱮ ᱵᱚᱸᱜᱟ ᱵᱩᱨᱩ ᱦᱩᱭᱩᱜᱼᱟ᱾ ᱤᱱᱟᱹ ᱛᱟᱭᱚᱢ ᱠᱩᱠᱞᱤ ᱵᱚᱱ ᱧᱮᱞ ᱞᱮᱜᱮ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ, ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱫᱚ ᱛᱤᱥ ᱵᱮᱨᱮᱫ ᱞᱮᱱᱟ? ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱫᱚ ᱛᱤᱥ ᱵᱮᱨᱮᱫ ᱞᱮᱱᱟ? ᱚᱯᱥᱮᱱ ᱢᱮᱱᱟᱜ ᱟᱠᱟᱫᱟ 1977 ᱥᱟᱞ ᱨᱮ, ᱟ ᱨᱮ ᱢᱮᱱᱟᱜ ᱟᱠᱟᱫᱟ 1982 ᱥᱟᱞ ᱨᱮ, ᱤ ᱨᱮ ᱢᱮᱱᱟᱜ ᱟᱠᱟᱫᱟ 1979 ᱥᱟᱞ ᱨᱮ, ᱩ ᱨᱮ ᱢᱮᱱᱟᱜ ᱟᱠᱟᱫᱟ 1997 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ 1982 ᱥᱟᱞ ᱨᱮ᱾ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱫᱚ 1982 ᱥᱟᱞ ᱨᱮ ᱵᱮᱨᱮᱫ ᱞᱮᱱᱟ᱾ ᱤᱱᱟᱹ ᱛᱟᱭᱚᱢ ᱠᱩᱠᱞᱤ ᱵᱚᱱ ᱧᱮᱞᱟ, ᱥᱤᱫᱩ ᱠᱟᱹᱱᱩ ᱰᱟᱦᱟᱨ ᱫᱚ ᱛᱤᱥ ᱩᱰᱷᱟᱹᱣ ᱥᱟᱹᱜᱩᱱ ᱟᱠᱟᱱᱟ? ᱥᱤᱫᱩ ᱠᱟᱹᱱᱩ ᱰᱟᱦᱟᱨ ᱫᱚ ᱛᱤᱥ ᱩᱰᱷᱟᱹᱣ ᱥᱟᱹᱜᱩᱱ ᱟᱠᱟᱱᱟ? ᱚᱯᱥᱮᱱ ᱱᱟᱢᱵᱟᱨ ᱚ ᱨᱮ ᱢᱮᱱᱟᱜ ᱟᱠᱟᱫᱟ 30ᱥᱮ ᱡᱩᱱ 1983 ᱥᱟᱞ ᱨᱮ, ᱟ ᱨᱮ ᱢᱮᱱᱟᱜ ᱠᱟᱫᱟ 30ᱥᱮ ᱡᱩᱱ 1992 ᱥᱟᱞ ᱨᱮ, ᱤ ᱨᱮ ᱢᱮᱱᱟᱜ ᱠᱟᱫᱟ 30ᱥᱮ ᱡᱩᱱ 1979 ᱥᱟᱞ ᱨᱮ, ᱩ ᱨᱮ ᱢᱮᱱᱟᱜ ᱠᱟᱫᱟ 30ᱥᱮ ᱡᱩᱱ 1855 ᱥᱟᱞ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ 30ᱥᱮ ᱡᱩᱱ 1983 ᱥᱟᱞ ᱨᱮ᱾ ᱥᱤᱫᱩ ᱠᱟᱹᱱᱦᱩ ᱰᱟᱦᱟᱨ ᱫᱚ 30ᱥᱮ ᱡᱩᱱ 1983 ᱥᱟᱞ ᱨᱮ ᱩᱰᱷᱟᱹᱣ ᱥᱟᱹᱜᱩᱱ ᱟᱠᱟᱱᱟ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ ᱚᱠᱟ ᱯᱟᱹᱨᱤᱥ ᱦᱚᱲ ᱫᱚᱠᱚ ᱨᱩᱥᱤᱠᱟ ᱜᱮᱭᱟ? ᱵᱟᱥᱠᱮ ᱯᱟᱹᱨᱤᱥ ᱦᱚᱲ, ᱥᱚᱨᱮᱱ ᱯᱟᱹᱨᱤᱥ ᱦᱚᱲ, ᱴᱩᱰᱩ ᱯᱟᱹᱨᱤᱥ ᱦᱚᱲ ᱟᱨ ᱪᱚᱲᱮ ᱯᱟᱹᱨᱤᱥ ᱦᱚᱲ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱴᱩᱰᱩ ᱯᱟᱹᱨᱤᱥ ᱦᱚᱲ ᱫᱚᱠᱚ ᱨᱩᱥᱤᱠᱟ ᱜᱮᱭᱟ᱾ ᱤᱱᱟᱹ ᱛᱟᱨᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱲ ᱠᱚᱣᱟᱜ ᱢᱩᱪᱟᱹᱫ ᱵᱤᱪᱟᱹᱨ ᱫᱚ ᱠᱟᱱᱟ ᱞᱚ ᱢᱚᱦᱚᱞ, ᱯᱩᱲᱥᱤ ᱵᱟᱭᱥᱤ, ᱟ ᱨᱮ ᱢᱮᱱᱟᱜ ᱟᱠᱟᱫᱟ ᱟᱛᱳ ᱵᱟᱭᱥᱤ, ᱩ ᱨᱮ ᱢᱮᱱᱟᱜ ᱟᱠᱟᱫᱟ ᱢᱩᱞᱩᱠ ᱵᱟᱭᱥᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱞᱚ ᱢᱚᱦᱚᱞ᱾ ᱢᱟ ᱮᱱᱠᱷᱟᱱ ᱥᱟᱱᱛᱟᱞᱤ NET SET WBCC YouTube channel subscribe ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱱᱚᱝᱠᱟ᱾